ᱦᱮᱞᱳ ᱯᱷᱨᱮᱱᱰᱥ, ᱪᱮᱫ ᱞᱮᱠᱟ ᱦᱮᱱᱟᱜ ᱯᱮᱭᱟ ᱟᱯᱮ? ᱟᱥᱚᱠᱟᱭᱛᱮ ᱡᱚᱛᱚ ᱦᱚᱲ ᱜᱮ ᱢᱚᱡᱽ ᱵᱟᱲᱟ ᱜᱮ ᱦᱮᱱᱟᱜ ᱯᱮᱭᱟ᱾ ᱛᱚ ᱟᱯᱮ ᱞᱟᱹᱜᱤᱫ ᱛᱮ ᱤᱧ ᱢᱤᱫᱴᱮᱱ ᱵᱷᱤᱰᱤᱭᱳᱧ ᱟᱹᱜᱩ ᱠᱟᱫᱟ᱾ ᱚᱱᱟ ᱵᱷᱤᱰᱤᱭᱳ ᱫᱚ ᱦᱩᱭᱩᱜ ᱠᱟᱱᱟ, ᱢᱟᱱᱮ, ᱪᱮᱠᱟ ᱠᱟᱛᱮ ᱟᱯᱮ ᱥᱟᱶᱛᱟᱞᱤ ᱡᱤᱥᱩ ᱥᱮᱨᱮᱧ ᱯᱮ ᱰᱟᱣᱩᱱᱞᱳᱰ ᱫᱟᱲᱮᱭᱟᱜᱼᱟ᱾ ᱚᱠᱚᱭ ᱠᱚ ᱵᱟᱲᱟᱭᱟ, ᱚᱠᱚᱭ ᱫᱚ ᱵᱟᱠᱚ ᱵᱟᱲᱟᱭᱟ᱾ ᱛᱚ ᱩᱱᱠᱩ ᱞᱟᱹᱜᱤᱫ ᱜᱮ, ᱡᱟᱦᱟᱸᱭ ᱵᱟᱠᱚ ᱵᱟᱲᱟᱭᱟ ᱩᱱᱠᱩ ᱞᱟᱹᱜᱤᱫ ᱜᱮ ᱱᱤᱭᱟᱹ ᱵᱷᱤᱰᱤᱭᱳ ᱫᱚ᱾ ᱟᱨ ᱱᱟᱣᱟ ᱱᱟᱣᱟ ᱥᱟᱶᱛᱟᱞᱤ, ᱢᱟᱱᱮ, ᱡᱤᱥᱩ ᱥᱮᱨᱮᱧ ᱯᱮ ᱰᱟᱣᱩᱱᱞᱳᱰ ᱫᱟᱲᱮᱭᱟᱜᱼᱟ᱾ ᱢᱟᱱᱮ, ᱱᱟᱣᱟ ᱱᱟᱣᱟ ᱨᱤᱞᱤᱡᱽ ᱠᱟᱱ ᱚᱱᱟ ᱵᱷᱟᱜᱮ ᱵᱷᱟᱜᱮ ᱥᱮᱨᱮᱧ᱾ ᱛᱚ ᱳᱭᱮᱵᱥᱟᱭᱤᱴ ᱠᱷᱚᱡ ᱚᱱᱟ ᱫᱚ᱾ ᱟᱪᱪᱷᱟ, ᱴᱷᱤᱠ ᱜᱮᱭᱟ, ᱛᱟᱦᱚᱞᱮ ᱢᱟ ᱱᱤᱭᱟᱹ ᱵᱷᱤᱰᱤᱭᱳ ᱥᱩᱨᱩ ᱠᱷᱚᱡ ᱞᱟᱥᱴ ᱛᱟᱠ ᱧᱮᱞ ᱛᱟᱵᱚᱱ ᱯᱮ᱾ ᱛᱚ ᱟᱯᱮ ᱴᱷᱮᱡ ᱡᱟᱦᱟᱱᱟᱜ ᱜᱮ ᱵᱨᱟᱣᱡᱟᱨ ᱦᱮᱱᱟᱜ ᱟᱠᱟᱫ, ᱢᱟᱱᱮ UC browser ᱡᱟᱦᱟᱱᱟᱜ ᱜᱮ ᱦᱮᱱᱟᱜ ᱟᱠᱟᱫ, ᱛᱚ ᱤᱧ ᱴᱷᱮᱡ ᱫᱚ ᱡᱟᱦᱟᱸᱴᱟᱜ ᱜᱮ ᱚᱱᱟᱴᱟᱜ ᱯᱮ ᱳᱯᱮᱱᱟ᱾ ᱤᱧ ᱴᱷᱮᱡ ᱫᱚ ᱠᱨᱳᱢ ᱵᱨᱟᱣᱡᱟᱨ ᱦᱮᱱᱟᱜᱼᱟ, ᱠᱨᱳᱢ ᱵᱨᱟᱣᱡᱟᱨ ᱠᱷᱩᱞᱟᱹᱣᱟ᱾ ᱠᱷᱩᱞᱟᱹᱣ ᱠᱟᱛᱮ ᱱᱚᱰᱮ ᱯᱮ ᱥᱟᱨᱪᱟ, ᱱᱚᱰᱮ ᱯᱮ ᱥᱟᱨᱪᱟ ᱱᱤᱭᱩ ᱥᱟᱶᱛᱟᱞᱤ ᱡᱤᱥᱩ ᱥᱚᱝ MP3 download. ᱱᱚᱣᱟ ᱥᱟᱨᱪ ᱠᱟᱛᱮ ᱯᱮ ᱳᱠᱮ ᱠᱮᱫ ᱜᱮ᱾ ᱳᱠᱮ ᱠᱟᱛᱮ ᱪᱮᱛᱟᱱ ᱪᱚᱴ ᱥᱮᱫ ᱯᱮ ᱨᱟᱠᱟᱵ ᱤᱫᱤᱭᱟ᱾ ᱪᱚᱴ ᱥᱮᱫ ᱨᱟᱠᱟᱵ ᱤᱫᱤ ᱠᱟᱛᱮ ᱱᱚᱣᱟ ᱠᱚ ᱦᱮᱱᱟᱜᱼᱟ᱾ ᱱᱚᱰᱮ ᱠᱷᱚᱡ ᱫᱚ, ᱱᱚᱣᱟ ᱠᱷᱚᱡ ᱫᱚ ᱵᱷᱟᱜᱮ ᱵᱷᱟᱜᱮ ᱥᱮᱨᱮᱧ ᱫᱚ ᱵᱟᱹᱱᱩᱜᱼᱟ᱾ ᱡᱟᱦᱟᱸ ᱟᱯᱮ ᱱᱟᱣᱟ ᱱᱟᱣᱟ ᱡᱤᱥᱩ ᱥᱮᱨᱮᱧ ᱯᱮ ᱰᱟᱣᱩᱱᱞᱳᱰ ᱠᱷᱚᱡᱚᱜ ᱠᱷᱟᱡ, ᱚᱱᱟ ᱫᱚ ᱟᱹᱰᱤ ᱢᱚᱡᱽ ᱢᱚᱡᱽ ᱥᱮᱨᱮᱧ, ᱟᱹᱰᱤ ᱥᱚᱦᱚᱡᱽ ᱰᱟᱣᱩᱱᱞᱳᱰ ᱚᱸᱰᱮ ᱦᱚᱸ᱾ ᱛᱚ ᱟᱨᱚ ᱯᱮ ᱚᱸᱰᱮ ᱢᱳᱨ ᱚᱯᱥᱮᱱ ᱯᱮ ᱰᱟᱣᱩᱱᱞᱳᱰ ᱠᱞᱤᱠ ᱟᱨᱚ ᱦᱤᱡᱩᱜᱼᱟ᱾ ᱛᱚ ᱠᱳᱱᱳ ᱪᱤᱱᱛᱟ ᱵᱟᱹᱱᱩᱜᱼᱟ᱾ ᱛᱚ ᱱᱚᱣᱟ ᱦᱚᱸ ᱵᱟᱝ ᱠᱟᱱᱟ, ᱱᱤᱭᱟᱹ ᱦᱚᱸᱯᱮ ᱤᱭᱟᱹ ᱫᱟᱲᱮᱭᱟᱜᱼᱟ, ᱱᱚᱣᱟ ᱫᱚ ᱡᱚᱛᱚ ᱜᱮ ᱵᱷᱟᱜᱮ ᱜᱮᱭᱟ᱾ ᱛᱚ ᱱᱚᱣᱟ ᱯᱮ ᱧᱮᱞᱮᱫ ᱛᱟᱵᱚᱱᱟ, ᱱᱚᱣᱟ ᱯᱮ ᱱᱤᱭᱟᱹ ᱨᱮᱯᱮ, ᱱᱤᱭᱟᱹ ᱚᱯᱥᱮᱱ ᱨᱮᱯᱮ ᱠᱞᱤᱠᱟ᱾ ᱟᱨ ᱧᱮᱞ ᱫᱟᱯᱮ ᱱᱚᱰᱮ ᱵᱷᱟᱜᱮ ᱵᱷᱟᱜᱮ ᱥᱮᱨᱮᱧ ᱠᱚ ᱦᱮᱱᱟᱜᱼᱟ, 2019, 2020 ᱨᱮᱭᱟᱜ ᱵᱷᱟᱜᱮ ᱵᱷᱟᱜᱮ ᱥᱮᱨᱮᱧ ᱱᱚᱰᱮ ᱦᱮᱱᱟᱜᱼᱟ᱾ ᱮᱠᱮᱱ ᱡᱤᱥᱩ ᱥᱮᱨᱮᱧ, ᱮᱠᱮᱱ ᱵᱷᱟᱜᱮ ᱵᱷᱟᱜᱮ᱾ ᱟᱨ ᱱᱚᱰᱮ ᱧᱮᱞ ᱥᱤᱝᱜᱟᱨ ᱦᱚᱸ ᱚᱠᱚᱭ ᱦᱮᱱᱟᱜ ᱠᱚᱣᱟ, ᱵᱷᱟᱜᱮ ᱵᱷᱟᱜᱮ ᱥᱤᱝᱜᱟᱨ ᱠᱚ ᱥᱮᱨᱮᱧ ᱠᱟᱫᱟ᱾ ᱱᱚᱰᱮ ᱵᱷᱟᱜᱮ ᱵᱷᱟᱜᱮ ᱥᱮᱨᱮᱧ ᱠᱚ ᱟᱯᱞᱳᱰᱟ ᱱᱤᱭᱟᱹ ᱳᱭᱮᱵᱥᱟᱭᱤᱴ ᱨᱮ᱾ ᱛᱚ ᱪᱮᱫ ᱞᱮᱠᱟ ᱠᱟᱛᱮ ᱰᱟᱣᱩᱱᱞᱳᱰ ᱦᱩᱭᱩᱜᱼᱟ, ᱚᱱᱟ ᱦᱚᱸᱧ ᱩᱫᱩᱜ ᱟᱯᱮ ᱠᱟᱱᱟ᱾ ᱱᱚᱣᱟᱴᱟᱜ ᱥᱮᱨᱮᱧ ᱤᱧ ᱰᱟᱣᱩᱱᱞᱳᱰ ᱫᱟ᱾ ᱱᱤᱭᱟᱹ ᱥᱮᱨᱮᱧ ᱰᱟᱣᱩᱱᱞᱳᱰ ᱠᱟᱛᱮ ᱱᱚᱰᱮ ᱯᱮ ᱠᱞᱤᱠ ᱞᱮᱜᱟᱭᱟ, ᱱᱚᱰᱮ ᱯᱮ ᱧᱮᱞ ᱞᱮᱜᱟᱭᱟ ᱪᱮᱫ ᱥᱮᱨᱮᱧ ᱠᱟᱱᱟ ᱵᱟᱝ ᱥᱮᱨᱮᱧ ᱠᱟᱱᱟ᱾ ᱱᱚᱰᱮ ᱧᱮᱞ ᱠᱟᱛᱮ ᱪᱮᱫ ᱥᱮᱨᱮᱧ ᱠᱟᱱᱟ ᱵᱟᱝ ᱠᱟᱱᱟ, ᱟᱫᱚ ᱱᱚᱰᱮ ᱯᱮᱭᱟ ᱚᱯᱥᱮᱱ ᱯᱮ ᱰᱟᱣᱩᱱᱞᱳᱰ, ᱱᱚᱰᱮ ᱯᱮ ᱰᱟᱣᱩᱱᱞᱳᱰ ᱠᱮᱫ ᱜᱮ᱾ ᱰᱟᱣᱩᱱᱞᱳᱰ ᱠᱟᱛᱮ ᱱᱚᱰᱮ ᱨᱟᱠᱟᱵᱼᱟ ᱰᱟᱣᱩᱱᱞᱳᱰ ᱚᱯᱥᱮᱱ, ᱱᱚᱜᱼᱚᱭ ᱰᱟᱣᱩᱱᱞᱳᱰᱚᱜ ᱠᱟᱱᱟ, ᱰᱟᱣᱩᱱᱞᱳᱰ ᱦᱩᱭᱱᱟ᱾ ᱟᱨ ᱱᱚᱰᱮ ᱵᱷᱟᱜᱮ ᱵᱷᱟᱜᱮ ᱥᱮᱨᱮᱧ ᱯᱮ ᱧᱟᱢᱟ᱾ ᱛᱚ ᱱᱤᱭᱟᱹ ᱵᱷᱤᱰᱤᱭᱳ, ᱛᱮᱦᱮᱧᱟᱜ ᱵᱷᱤᱰᱤᱭᱳ ᱱᱚᱝᱠᱟ ᱜᱮ, ᱱᱤᱭᱟᱹ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱫᱚ᱾ ᱱᱤᱭᱟᱹ ᱵᱷᱤᱰᱤᱭᱳ ᱡᱩᱫᱤ ᱢᱚᱡᱽ ᱯᱮ ᱟᱹᱭᱠᱟᱹᱣ ᱠᱷᱟᱡ ᱛᱟᱦᱚᱞᱮ ᱞᱟᱭᱤᱠ ᱯᱮ, ᱟᱨ ᱵᱷᱟᱜᱮ ᱵᱟᱹᱲᱤᱡ ᱯᱮ ᱟᱹᱭᱠᱟᱹᱣ ᱞᱮᱠᱷᱟᱡ, ᱰᱟᱣᱩᱱᱞᱳᱰ ᱱᱤᱭᱟᱹ ᱵᱷᱤᱰᱤᱭᱳ ᱵᱷᱟᱜᱮ ᱵᱟᱹᱲᱤᱡ ᱯᱮ ᱟᱹᱭᱠᱟᱹᱣ ᱞᱮᱠᱷᱟᱡ ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱡᱩᱫᱤ ᱱᱟᱣᱟ ᱜᱮ ᱦᱮᱱᱟᱜ ᱯᱮ ᱠᱷᱟᱡ ᱱᱤᱭᱟᱹ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱯᱟᱥ ᱨᱮ ᱜᱷᱟᱱᱴᱤ ᱦᱚᱸ ᱫᱟᱵᱟᱣ ᱟᱞᱚ ᱯᱮ ᱦᱤᱲᱤᱧᱟ᱾ ᱢᱟ ᱛᱟᱦᱚᱞᱮ ᱛᱮᱦᱮᱧ ᱞᱮᱠᱟ ᱱᱚᱣᱟ ᱜᱮ, ᱱᱚᱝᱠᱟ ᱜᱮ᱾ ᱢᱟ ᱛᱟᱦᱚᱞᱮ ᱡᱚᱦᱟᱨ᱾